ᱱᱟᱦᱟᱜ ᱫᱟᱨᱮ ᱠᱚ ᱱᱟᱦᱟᱜ ᱢᱟᱜ ᱵᱟᱲᱟ ᱦᱩᱭᱱᱟ, ᱚᱱᱮ ᱚᱱᱠᱟ᱾ ᱟᱨ ᱚᱸᱰᱮ ᱵᱟᱹᱦᱩᱭ ᱪᱷᱩᱴᱟᱹᱣ ᱠᱟᱱ ᱛᱟᱵᱚᱱᱟ ᱥᱮᱛᱟᱜ ᱯᱟᱭᱟᱨ ᱨᱮ᱾ ᱟᱨ ᱱᱚᱜᱼᱚ ᱱᱚᱝᱠᱟ ᱵᱮᱱᱟᱜ ᱠᱟᱱᱟ᱾ ᱱᱚᱜᱼᱚ ᱱᱚᱝᱠᱟᱛᱮ ᱡᱩᱲᱟᱹᱭ ᱦᱩᱭ ᱟᱠᱟᱱᱟ᱾ ᱟᱨ ᱦᱟᱱᱟ ᱚᱸᱰᱮ ᱟᱫᱷᱟ ᱟᱠᱟᱱᱟ ᱱᱟᱜ, ᱱᱚᱛᱮ ᱱᱤᱛᱚᱜ ᱢᱮᱱᱟᱜ ᱟᱠᱟᱫ ᱱᱚᱝᱠᱟ᱾ ᱥᱟᱱᱟᱢ ᱠᱚ ᱥᱟᱹᱜᱩᱱ ᱥᱮᱛᱟᱜ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱡᱟᱠᱤ ᱦᱚᱞᱟᱧ ᱞᱟᱹᱭᱟᱫ ᱯᱮ ᱛᱟᱦᱮᱸᱜᱼᱟ ᱪᱮᱫ ᱞᱮᱠᱟ ᱱᱟᱦᱟᱜ ᱵᱮᱱᱟᱜᱼᱟ, ᱫᱮᱞᱟ ᱵᱚᱱ ᱧᱮᱞ ᱞᱮᱜᱮ᱾ ᱱᱟᱦᱟᱜ ᱫᱟᱨᱮ ᱠᱚ ᱱᱟᱦᱟᱜ ᱢᱟᱜ ᱵᱟᱲᱟ ᱦᱩᱭᱱᱟ, ᱚᱱᱮ ᱚᱱᱠᱟ᱾ ᱟᱨ ᱚᱸᱰᱮ ᱵᱟᱹᱦᱩᱭ ᱪᱷᱩᱴᱟᱹᱣ ᱠᱟᱱ ᱛᱟᱵᱚᱱᱟ ᱥᱮᱛᱟᱜ ᱯᱟᱭᱟᱨ ᱨᱮ᱾ ᱟᱨ ᱱᱚᱜᱼᱚ ᱱᱚᱝᱠᱟ ᱵᱮᱱᱟᱜ ᱠᱟᱱᱟ᱾ ᱱᱚᱜᱼᱚ ᱱᱚᱝᱠᱟᱛᱮ ᱡᱩᱲᱟᱹᱭ ᱦᱩᱭ ᱟᱠᱟᱱᱟ᱾ ᱟᱨ ᱦᱟᱱᱟ ᱚᱸᱰᱮ ᱟᱫᱷᱟ ᱟᱠᱟᱱᱟ ᱱᱟᱜ, ᱱᱚᱛᱮ ᱱᱤᱛᱚᱜ ᱢᱮᱱᱟᱜ ᱟᱠᱟᱫ ᱱᱚᱝᱠᱟᱛᱮ᱾ ᱟᱨ ᱟᱭᱳ ᱱᱚᱰᱮ ᱡᱚᱜᱮᱜᱼᱟ ᱱᱟᱦᱟᱜ᱾ ᱱᱚᱰᱮ ᱵᱟᱹᱦᱩ ᱵᱚᱱ ᱜᱚᱲᱚ ᱧᱚᱜ ᱟᱭ ᱞᱮᱜᱮ, ᱫᱮᱞᱟ ᱵᱚᱱ ᱛᱚᱵᱮ᱾ ᱟᱞᱮ ᱞᱮ ᱠᱟᱹᱢᱤ ᱦᱩᱭ ᱪᱟᱵᱟ᱾ ᱛᱮᱦᱮᱧ ᱫᱚᱯᱮ ᱟᱨᱟᱢᱵᱚ? ᱛᱮᱦᱮᱧ ᱫᱚᱯᱮ ᱟᱨᱟᱢᱵᱚ? ᱦᱚᱞᱟ ᱠᱷᱚᱡ᱾ ᱟᱯᱮ ᱦᱟᱱᱟ ᱫᱷᱟᱨᱮ ᱛᱮ ᱤᱭᱟᱹ ᱦᱚᱪᱚᱧ ᱢᱮ, ᱛᱟᱨᱯᱚᱨᱮ ᱚᱱᱛᱮ ᱠᱷᱚᱡ ᱤᱭᱟᱹᱧ ᱡᱮᱛᱮ᱾ ᱯᱩᱪᱩᱡᱚᱜ ᱠᱟᱱᱟ, ᱯᱩᱪᱩᱡᱚᱜ ᱠᱟᱱᱟ᱾ ᱟᱢ ᱛᱤ ᱯᱚᱥᱞᱟ ᱛᱮᱠᱷᱟᱭ ᱟᱢ᱾ ᱫᱩᱥᱨᱤ ᱢᱟ᱾ ᱱᱚᱰᱮ᱾ ᱯᱩᱭᱥᱟᱹ ᱥᱮᱱᱚᱜ ᱵᱟᱲᱟ ᱵᱟᱝ ᱦᱩᱭᱩᱜ ᱠᱟᱱ ᱛᱟᱹᱞᱤᱧᱟ᱾ ᱟᱫᱚ ᱢᱟᱱᱮᱧ ᱵᱷᱟᱹᱵᱤ ᱵᱟᱲᱟ ᱠᱮᱫ ᱛᱮ, ᱡᱟᱦᱟᱸ ᱜᱮ ᱯᱩᱭᱥᱟᱹ ᱱᱚᱛᱮ ᱠᱷᱚᱱ ᱵᱟᱹᱧ ᱵᱷᱮᱡᱟ ᱟᱹᱵᱤᱱᱟ᱾ ᱪᱟᱵᱟ ᱜᱚᱫ ᱟᱠᱟᱱᱟ ᱥᱮᱱᱴᱟᱨ ᱫᱚ᱾ ᱟᱨ ᱱᱚᱸᱰᱮ ᱵᱟᱹᱦᱩ ᱟᱡ ᱜᱮ ᱵᱟᱵᱟ ᱪᱷᱩᱴᱟᱹᱣ ᱠᱟᱱᱟᱭ ᱯᱩᱨᱟᱹ᱾ ᱟᱨ ᱱᱚᱜᱼᱚ ᱱᱚᱝᱠᱟ ᱚᱲᱟᱜ ᱫᱚ ᱱᱟᱦᱟᱜ ᱵᱮᱱᱟᱜ ᱠᱟᱱᱟ᱾ ᱟᱨ ᱢᱤᱥᱛᱨᱤ ᱟᱹᱣᱨᱤ ᱦᱤᱡᱩᱜᱼᱟ ᱱᱟᱦᱟᱜ, ᱛᱚᱵᱮ ᱨᱮᱥᱴ ᱧᱚᱜ ᱞᱮᱜᱮ ᱵᱚᱱ ᱫᱮᱞᱟ᱾ ᱱᱚᱜᱼᱚ ᱱᱚᱣᱟ ᱫᱷᱟᱨᱮ ᱛᱮ ᱱᱟᱦᱟᱜ ᱧᱮᱞ ᱯᱮ ᱪᱮᱫ ᱞᱮᱠᱟ ᱵᱮᱱᱟᱜ ᱠᱟᱱᱟ, ᱟᱨ ᱚᱱᱟ ᱫᱷᱟᱨᱮ ᱛᱮᱦᱚᱸ ᱟᱨ ᱪᱟᱹᱞᱩ ᱠᱟᱱᱟ᱾ ᱱᱚᱣᱟ ᱠᱚᱨᱮ ᱢᱟ ᱦᱩᱲᱩ ᱵᱚᱥᱛᱟ ᱢᱮᱱᱟᱜ ᱟᱠᱟᱫ᱾ ᱟᱨ ᱱᱩᱠᱩ ᱱᱩᱭ ᱟᱞᱮᱭᱤᱡ ᱦᱤᱨᱳ ᱪᱮᱫ ᱮ ᱞᱟᱹᱭᱮᱜᱼᱟ, ᱟᱨ ᱱᱩᱭ ᱠᱚ ᱵᱷᱮᱡᱟᱭ ᱠᱟᱱᱟ ᱱᱟᱜ ᱜᱟᱢᱪᱷᱟ ᱟᱹᱜᱩ᱾ ᱪᱷᱩᱴᱟᱹᱣ ᱜᱮ ᱵᱟᱭ ᱪᱷᱩᱴᱟᱹᱜ ᱠᱟᱱᱟ᱾ ᱪᱮᱫ ᱭᱟ? ᱤᱧ ᱦᱚᱸ ᱡᱚᱸᱫᱽᱨᱟ ᱟᱠᱟᱱ ᱫᱩᱧ᱾ ᱚᱱᱟ ᱫᱚ ᱵᱟᱝᱟ, ᱦᱟᱱᱮ, ᱦᱟᱱᱮ᱾ ᱵᱷᱤᱛᱤᱨ ᱨᱮ᱾ ᱦᱟᱱᱮ ᱟᱴᱮᱫ ᱪᱮᱛᱟᱱ ᱨᱮ, ᱟᱨ ᱦᱟᱱᱛᱮ ᱪᱮᱛᱟᱱ ᱨᱮ᱾ ᱚᱲᱟᱜ ᱫᱚ ᱱᱟᱜ ᱦᱚᱯᱚᱱ ᱧᱚᱜ ᱜᱮᱭᱟ, ᱱᱚᱜᱼᱚ ᱱᱚᱝᱠᱟ ᱟᱫᱷᱟ ᱟᱠᱟᱜᱼᱟ ᱚᱸᱰᱮ ᱱᱟᱜ᱾ ᱟᱨ ᱢᱤᱥᱛᱨᱤ ᱵᱟ, ᱟᱵᱚᱭᱤᱡ ᱢᱤᱥᱛᱨᱤ ᱦᱮᱡ ᱞᱮᱱᱜᱮ, ᱫᱟᱫᱟ ᱢᱤᱥᱛᱨᱤ ᱱᱟᱦᱟᱜ ᱦᱮᱡ ᱞᱮᱱᱜᱮ, ᱤᱱᱟᱹ ᱯᱚᱨᱮ ᱱᱟᱦᱟᱜ ᱵᱚᱱ ᱟᱨᱟᱢᱵᱚᱭᱟ ᱠᱟᱹᱢᱤ᱾ ᱫᱮᱞᱟ ᱵᱚ᱾ ᱫᱟᱹᱛᱟᱹᱱᱤ ᱵᱟᱲᱟ ᱦᱩᱭᱱᱟ ᱱᱟᱦᱟᱜ, ᱟᱨ ᱨᱮᱥᱴ ᱠᱚ ᱦᱟᱛᱟᱣ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱫᱟᱫᱟ ᱛᱟᱹᱠᱤᱱ ᱚᱸᱰᱮ ᱠᱤᱱ ᱪᱟᱹᱞᱩ ᱟᱠᱟᱫᱼᱟ ᱱᱟᱦᱟᱜ ᱠᱟᱹᱢᱤ᱾ ᱪᱟᱹᱞᱩ ᱠᱟᱱᱟ ᱱᱟᱦᱟᱜ, ᱟᱨ ᱤᱧ ᱫᱚ ᱱᱟᱦᱟᱜ ᱱᱚᱜᱼᱚᱸᱰᱮ ᱡᱚᱞᱠᱷᱤᱭᱟᱹᱧ ᱡᱚᱢ ᱞᱟᱹᱜᱤᱫ᱾ ᱟᱨ ᱫᱮᱞᱟ ᱵᱚ ᱡᱚᱞᱠᱷᱤᱭᱟᱹ ᱵᱚᱱ ᱡᱚᱢ ᱞᱮᱜᱮ᱾ ᱛᱚ ᱥᱟᱱᱟᱢ ᱠᱚ ᱵᱚᱲᱟ, ᱵᱚᱲᱟ᱾ ᱡᱚᱞᱠᱷᱤᱭᱟᱹ ᱠᱚ ᱡᱚᱢ ᱧᱚᱜᱟᱵᱚᱱ, ᱤᱱᱟᱹ ᱯᱚᱨᱮ ᱱᱟᱦᱟᱜ ᱠᱟᱹᱢᱤ ᱱᱟᱦᱟᱜ ᱟᱨᱟᱢᱵᱷᱚᱜᱼᱟ᱾ ᱡᱩᱫᱤ ᱵᱟᱹᱧ ᱥᱩᱴ ᱫᱟᱲᱮᱭᱟᱜᱼᱟ ᱱᱟᱦᱟᱜ, ᱛᱟᱭᱱᱚᱢ ᱛᱮ ᱱᱟᱦᱟᱜ ᱤᱧ ᱫᱮᱠᱷᱟᱣ ᱟᱯᱮ ᱜᱮᱭᱟ᱾ ᱫᱮᱞᱟ ᱵᱚᱱ ᱡᱚᱢ ᱞᱮᱜᱮ, ᱵᱟᱹᱦᱩ ᱟᱹᱜᱩ ᱞᱮᱜᱮ ᱡᱚᱞᱠᱷᱤᱭᱟᱹ ᱡᱚᱢᱟᱵᱚᱱ, ᱤᱱᱟᱹ ᱯᱚᱨᱮ ᱱᱟᱦᱟᱜ ᱵᱚᱱ ᱠᱟᱹᱢᱤ ᱵᱚᱱ ᱟᱨᱟᱢᱵᱚᱭᱟ᱾ ᱟᱨ ᱱᱚᱜᱼᱚᱭ ᱛᱚᱨᱟ ᱟᱝᱜᱩᱨᱤᱧ ᱡᱚᱢᱟ᱾ ᱛᱮᱦᱮᱧ ᱫᱚ ᱱᱟᱜ ᱟᱫᱚ ᱚᱲᱟᱜ ᱠᱷᱚᱡ ᱫᱚ ᱱᱟᱜ ᱠᱚᱢ ᱧᱚᱜ ᱠᱟᱹᱢᱤ ᱢᱮᱱᱟᱜᱼᱟ, ᱟᱨᱠᱤ ᱪᱟᱞᱟᱣ ᱦᱩᱭᱩᱜ ᱠᱟᱱᱟ ᱱᱟᱜ ᱥᱩᱴᱤᱝ ᱥᱮᱫ᱾ ᱟᱨ ᱤᱧ ᱟᱨ ᱠᱩᱱᱩ ᱞᱤᱧ ᱪᱟᱞᱟᱜ ᱠᱟᱱᱟ᱾ ᱟᱨ ᱚᱲᱟᱜ ᱨᱮᱫᱚ ᱱᱟᱜ ᱠᱟᱹᱢᱤ ᱠᱚᱢ ᱜᱮᱛᱮ ᱠᱷᱟᱹᱛᱤᱨ, ᱚᱱᱟ ᱠᱷᱟᱹᱛᱤᱨ ᱵᱟᱹᱜᱤ ᱦᱚᱴᱚ ᱟᱠᱟᱫ ᱠᱚᱣᱟᱹᱧ᱾ ᱟᱨ ᱱᱤᱛᱚᱜ ᱫᱚ ᱱᱟᱜ ᱥᱩᱴᱤᱝ ᱪᱟᱞᱟᱣ ᱦᱩᱭᱩᱜ ᱠᱟᱱᱟ᱾ ᱟᱨ ᱫᱮᱞᱟ ᱵᱚ ᱛᱚᱵᱮ ᱥᱩᱴᱤᱝ ᱞᱳᱠᱮᱥᱚᱱ ᱴᱷᱮᱱ ᱫᱮᱞᱟ ᱵᱚ᱾ ᱱᱤᱛᱚᱜ ᱫᱚ ᱱᱟᱦᱟᱜ ᱞᱮ ᱯᱟᱸᱪ ᱪᱷᱚᱴᱤ ᱨᱤᱞᱥ ᱠᱚᱫᱚ ᱱᱟᱦᱟᱜ ᱞᱮ ᱵᱮᱱᱟᱣ ᱦᱩᱭ ᱠᱮᱜᱼᱟ᱾ ᱟᱨ ᱚᱸᱰᱮ ᱠᱚᱲᱟ ᱠᱚᱠᱚ ᱦᱮᱡ ᱡᱟᱣᱨᱟ ᱟᱠᱟᱱ ᱛᱟᱞᱮᱭᱟ, ᱛᱮᱦᱮᱧ ᱱᱟᱜ ᱥᱩᱴᱤᱝ ᱧᱚᱜᱟᱞᱮ ᱥᱮ ᱪᱮᱫ᱾ ᱟᱨ ᱦᱟᱱᱛᱮ ᱨᱮ ᱱᱟᱦᱟᱜ ᱢᱟᱲᱟᱝ ᱥᱮᱫ ᱨᱮ ᱨᱤᱞᱥ ᱠᱚ ᱱᱟᱦᱟᱜ ᱵᱮᱱᱟᱣ ᱟᱞᱮ, ᱨᱤᱞᱥ ᱤᱱᱥᱴᱟᱜᱨᱟᱢ ᱞᱟᱹᱜᱤᱫ, ᱛᱚ ᱯᱷᱮᱥᱵᱩᱠ ᱞᱟᱹᱜᱤᱫ᱾ ᱚᱱᱟ ᱞᱟᱹᱜᱤᱫ ᱦᱚᱸ ᱟᱞᱮ ᱠᱚᱲᱟ ᱯᱩᱨᱟᱹ ᱱᱤᱛᱚᱜ ᱠᱚ ᱚᱸᱰᱮ ᱠᱚ ᱵᱮᱱᱟᱣ ᱠᱚ ᱪᱷᱩᱴᱟᱹᱣ ᱠᱟᱱᱟ᱾ ᱟᱨ ᱤᱧ ᱱᱚᱛᱮ ᱨᱮ ᱮᱛᱚᱦᱚᱵ ᱤᱧ ᱵᱞᱚᱜ, ᱟᱫᱚ ᱮᱱᱟᱝ ᱨᱮᱢᱟ ᱵᱟᱹᱧ ᱮᱛᱚᱦᱚᱵ ᱫᱟᱲᱮᱭᱟᱜᱼᱟ ᱵᱞᱚᱜ᱾ ᱦᱮᱡ ᱮᱱᱟᱹᱧ ᱛᱚ ᱥᱩᱴᱤᱝ ᱥᱩᱴ ᱞᱮ ᱟᱨᱟᱢᱵᱚ ᱠᱮᱜᱼᱟ᱾ ᱥᱩᱴ ᱮᱜᱼᱟ ᱞᱮ ᱛᱚ ᱥᱩᱴ ᱮᱜᱼᱟ ᱞᱮ, ᱤᱱᱟᱹ ᱯᱚᱨᱮ ᱱᱟᱜ ᱱᱚᱜᱼᱚᱭ ᱜᱮᱯ ᱤᱧ ᱧᱟᱢ ᱟᱠᱟᱫ ᱛᱮ ᱮᱛᱚᱦᱚᱵ ᱤᱧ ᱵᱞᱚᱜ᱾ ᱟᱨ ᱧᱮᱞ ᱠᱚᱯᱮ ᱱᱚᱰᱮ ᱪᱮᱫ ᱞᱮᱠᱟ ᱠᱚ ᱵᱟᱝᱟ ᱵᱟᱝᱟᱭᱮᱜᱼᱟ, ᱠᱚᱢᱮᱰᱤ ᱠᱚ ᱡᱩᱛᱮᱜᱼᱟ᱾ ᱟᱨ ᱞᱤᱝᱠ ᱢᱟᱧ ᱮᱢ ᱠᱟᱜ ᱠᱟᱱᱟ, ᱵᱟᱯᱮ ᱪᱮᱠ ᱟᱣᱩᱴ ᱮᱫ ᱠᱷᱟᱱ ᱫᱚ ᱟᱫᱚ ᱤᱧ ᱪᱮᱫ ᱤᱧ ᱪᱤᱠᱟᱹᱭᱟ? ᱟᱨ ᱫᱮᱞᱟ ᱵᱟ, ᱱᱩᱠᱩ ᱞᱟᱸᱫᱟᱭᱮᱫᱼᱟ ᱠᱚ ᱯᱩᱨᱟᱹ ᱟᱹᱰᱤ ᱡᱳᱨᱫᱟᱨ᱾ ᱟᱨ ᱫᱮᱞᱟ ᱵᱚᱱ ᱥᱩᱴ ᱞᱮᱜᱮ, ᱟᱨᱦᱚᱸ ᱱᱟᱦᱟᱜ ᱢᱟᱲᱟᱝ ᱥᱮᱫ ᱨᱮᱱᱟᱜ ᱥᱩᱴ ᱢᱮᱱᱟᱜ ᱟᱠᱟᱫ, ᱢᱟᱲᱟᱝ ᱥᱮᱫ ᱪᱟᱞᱟᱣ ᱦᱩᱭᱩᱜᱼᱟ ᱱᱟᱦᱟᱜ᱾ ᱟᱨ ᱡᱟᱭᱜᱟ ᱡᱟᱭᱜᱟ ᱧᱮᱞ ᱟᱛᱮᱫ, ᱱᱟᱯᱟᱭ ᱱᱟᱯᱟᱭ ᱡᱟᱭᱜᱟ ᱧᱮᱞ ᱟᱛᱮᱫ ᱟᱨ ᱨᱩᱣᱟᱹᱲ ᱦᱩᱭᱩᱜᱼᱟ ᱱᱟᱦᱟᱜ ᱟᱹᱰᱤ ᱞᱚᱜᱚᱱ ᱜᱮ ᱱᱟᱦᱟᱜ᱾ ᱟᱨ ᱪᱷᱩᱴᱟᱹᱣ ᱦᱩᱭ ᱟᱠᱟᱱᱟ ᱠᱚ ᱱᱟᱦᱟᱜ ᱚᱲᱟᱜ ᱨᱮ ᱱᱟᱦᱟᱜ, ᱚᱲᱟᱜ ᱠᱟᱹᱢᱤ ᱪᱟᱹᱞᱩ ᱟᱠᱟᱱᱟ ᱡᱟᱠᱤ᱾ ᱟᱨ ᱞᱚᱜᱚᱱ ᱧᱚᱜ ᱱᱟᱦᱟᱜ ᱪᱟᱞᱟᱣ ᱦᱩᱭᱩᱜᱼᱟ᱾ ᱟᱨ ᱫᱮᱞᱟ ᱵᱚ ᱚᱸᱰᱮ ᱱᱟᱦᱟᱜ ᱵᱟᱨᱭᱟ ᱯᱮᱭᱟ ᱵᱮᱱᱟᱣ ᱦᱩᱭ ᱯᱚᱨᱮ ᱢᱟᱲᱟᱝ ᱥᱮᱫ ᱵᱚᱱ ᱪᱟᱞᱟᱜᱼᱟ᱾ ᱦᱩᱭ ᱯᱚᱨᱮ ᱛᱚ ᱪᱟᱞᱟᱣ ᱦᱩᱭᱩᱜᱼᱟ ᱱᱟᱦᱟᱜ᱾ ᱟᱨ ᱱᱚᱛᱮ ᱨᱮ ᱧᱮᱞᱮᱫ ᱯᱮ ᱛᱤᱱᱟᱹᱜ ᱪᱚᱨᱚᱠ ᱫᱟᱜ ᱧᱮᱞᱚᱜ ᱠᱟᱱᱟ᱾ ᱚᱱᱟ ᱥᱟᱶᱛᱮ ᱩᱱᱤ ᱟᱵᱚ ᱜᱚᱢᱠᱮ ᱦᱚᱸ ᱱᱟᱜ ᱵᱚᱞᱚ ᱜᱚᱫ ᱮᱱ ᱛᱟᱵᱚᱱᱟᱭ, ᱡᱟᱠᱤ ᱪᱟᱸᱫᱚ ᱱᱟᱦᱟᱜ᱾ ᱟᱨ ᱱᱚᱛᱮ ᱨᱮᱦᱚᱸ ᱱᱟᱜ ᱱᱚᱜᱼᱚ ᱱᱚᱝᱠᱟ ᱢᱮᱱᱟᱜ ᱟᱠᱟᱫ ᱱᱟᱡᱟᱨᱟ᱾ ᱟᱨ ᱱᱤᱛᱚᱜ ᱫᱚ ᱱᱟᱦᱟᱜ ᱱᱚᱰᱮ ᱥᱩᱴᱤᱝ ᱵᱟᱲᱟ ᱠᱟᱛᱮᱫ ᱜᱮ ᱱᱟᱦᱟᱜ ᱚᱲᱟᱜ ᱥᱮᱫ ᱱᱟᱦᱟᱜ ᱪᱟᱞᱟᱣ ᱦᱩᱭᱩᱜᱼᱟ᱾ ᱟᱨ ᱫᱮᱞᱟ ᱵᱚ ᱱᱚᱰᱮ ᱵᱚᱱ ᱥᱩᱴ ᱞᱮᱜᱮ, ᱤᱱᱟᱹ ᱯᱚᱨᱮ ᱱᱟᱦᱟᱜ ᱚᱲᱟᱜ ᱨᱮ ᱱᱟᱦᱟᱜ, ᱚᱲᱟᱜ ᱥᱮᱫ ᱪᱟᱞᱟᱜ ᱡᱚᱠᱷᱚᱱ ᱱᱟᱦᱟᱜ ᱤᱱᱟᱹ ᱯᱚᱨᱮ ᱱᱟᱦᱟᱜ ᱮᱛᱚᱦᱚᱵᱟ ᱫᱩᱥᱨᱟᱹ ᱵᱞᱚᱜ᱾ ᱛᱚ ᱫᱮᱞᱟ ᱵᱚᱱ ᱛᱚᱵᱮ ᱥᱩᱴ ᱨᱮᱵᱚᱱ ᱟᱨᱟᱢᱵᱚᱭ ᱞᱮᱜᱮ᱾ ᱱᱤᱛᱚᱜ ᱫᱚ ᱱᱟᱦᱟᱜ ᱚᱲᱟᱜ ᱥᱮᱫ ᱜᱮ ᱨᱩᱣᱟᱹᱲ ᱦᱩᱭᱩᱜ ᱠᱟᱱᱟ᱾ ᱟᱨ ᱯᱷᱳᱴᱳ ᱦᱚᱸ ᱯᱷᱳᱴᱳ ᱵᱟᱲᱟ ᱧᱚᱜ ᱮᱱᱟᱞᱮ, ᱟᱨ ᱵᱷᱤᱰᱤᱭᱳ ᱦᱚᱸᱞᱮ ᱥᱩᱴ ᱜᱚᱫ ᱠᱮᱜᱼᱟ᱾ ᱟᱨ ᱥᱩᱴ ᱠᱟᱛᱮᱫ ᱜᱮ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ᱾ ᱟᱨ ᱡᱚᱛᱚ ᱱᱟᱦᱟᱜ ᱪᱟᱵᱟ ᱤᱫᱤ ᱜᱚᱫ ᱮᱱᱟ, ᱟᱨ ᱠᱚᱲᱟ ᱠᱚᱠᱚ ᱦᱚᱸ ᱪᱟᱞᱟᱣ ᱤᱫᱤᱜ ᱠᱟᱱᱟ ᱠᱚ᱾ ᱫᱮᱞᱟ ᱵᱚ ᱛᱚᱵᱮ ᱚᱲᱟᱜ ᱥᱮᱫ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱥᱮᱴᱮᱨ ᱦᱩᱭᱱᱟ ᱱᱟᱦᱟᱜ ᱚᱲᱟᱜ᱾ ᱟᱨ ᱚᱲᱟᱜ ᱥᱮᱴᱮᱨ ᱦᱩᱭ ᱯᱚᱨᱮ ᱛᱩᱯᱩ ᱵᱟᱲᱟ ᱦᱩᱭᱱᱟ᱾ ᱛᱩᱯᱩ ᱵᱟᱲᱟ ᱠᱟᱛᱮᱫ ᱚᱸᱰᱮ ᱱᱟᱦᱟᱜ ᱫᱷᱩᱯᱯᱚ ᱞᱟᱜᱟᱣ ᱦᱩᱭᱱᱟ᱾ ᱚᱸᱰᱮ ᱫᱷᱩᱯᱯᱚ ᱱᱟᱦᱟᱜ ᱞᱟᱜᱟᱣ ᱦᱩᱭᱱᱟ᱾ ᱟᱨ ᱫᱷᱩᱯᱯᱚ ᱞᱟᱜᱟᱣ ᱢᱟ ᱞᱟᱜᱟᱣ ᱦᱩᱭ ᱠᱤᱧ, ᱟᱨ ᱚᱸᱰᱮ ᱱᱟᱦᱟᱜ ᱡᱟᱠᱤ ᱠᱟᱹᱢᱤ ᱠᱚ ᱱᱟᱦᱟᱜ ᱦᱩᱭᱱᱟ, ᱚᱸᱰᱮ ᱱᱟᱦᱟᱜ ᱫᱟᱯᱟᱞ ᱟᱠᱟᱱᱟ᱾ ᱟᱨ ᱜᱟᱯᱟ ᱥᱮᱛᱟᱜ ᱜᱮ ᱱᱟᱦᱟᱜ ᱤᱧ ᱫᱮᱠᱷᱟᱣ ᱟᱯᱮᱭᱟ᱾ ᱛᱮᱦᱮᱧ ᱫᱚ ᱱᱟᱦᱟᱜ ᱵᱟᱝᱟ, ᱛᱮᱦᱮᱧ ᱢᱟ ᱱᱟᱦᱟᱜ ᱟᱹᱭᱩᱵ ᱜᱚᱫ ᱮᱱᱟ, ᱵᱟᱹᱧ ᱫᱮᱠᱷᱟᱣ ᱫᱟᱲᱮ ᱟᱯᱮᱭᱟ ᱱᱟᱦᱟᱜ᱾ ᱟᱨ ᱜᱟᱯᱟ ᱥᱮᱛᱟᱜ ᱜᱮ ᱱᱟᱦᱟᱜ ᱤᱧ ᱫᱮᱠᱷᱟᱣ ᱟᱯᱮᱭᱟ ᱛᱤᱱᱟᱹᱜ ᱜᱟᱱ ᱵᱮᱱᱟᱣ ᱦᱩᱭᱱᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱵᱞᱚᱜ ᱯᱮ ᱠᱩᱥᱤᱭᱟᱠᱟᱫ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱡᱚᱦᱟᱨ ᱜᱮ ᱟᱨ ᱵᱟᱭ ᱵᱟᱭ ᱛᱚᱵᱮ ᱡᱚᱛᱚ ᱠᱚ᱾